ᱥᱟᱱᱟᱢ ᱠᱚ ᱡᱚᱦᱟᱨ ᱜᱮ ᱛᱟᱵᱚᱱ᱾ ᱟᱯᱮ ᱠᱚ ᱱᱚᱣᱟ ᱵᱞᱚᱜ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱩᱭᱩᱜ ᱠᱟᱱᱟ ᱵᱟᱞᱮ ᱢᱟᱦᱟ᱾ ᱟᱨ ᱛᱟᱹᱨᱤᱠᱷ ᱦᱤᱥᱟᱹᱵ, ᱰᱮᱴ ᱦᱤᱥᱟᱹᱵ ᱛᱮᱫᱚ ᱧᱮᱞ ᱞᱮᱠᱷᱟᱱ ᱛᱮᱦᱮᱧ ᱫᱚ ᱦᱩᱭᱩᱜ ᱠᱟᱱᱟ 18 ᱛᱟᱹᱨᱤᱠᱷ, 18 ᱮᱯᱨᱤᱞ 2023 ᱠᱟᱱᱟ᱾ ᱤᱧ ᱫᱚ ᱛᱟᱵᱚ ᱱᱟᱯᱟᱭ ᱨᱮᱜᱮ ᱢᱤᱱᱟᱹᱧᱟ, ᱟᱥᱟᱭᱟᱹᱧ ᱟᱯᱮ ᱠᱚᱦᱚᱸ ᱱᱟᱯᱟᱭ ᱨᱮᱜᱮ ᱯᱮ ᱛᱟᱦᱮᱱᱟ᱾ ᱟᱨ ᱱᱚᱜᱼᱚᱭ ᱛᱟᱵᱚ ᱧᱮᱞ ᱢᱟ, ᱱᱚᱜᱼᱚᱭ ᱱᱤᱛᱚᱝ ᱫᱚ ᱟᱵᱚ ᱢᱮᱱᱟᱜ ᱟᱠᱟᱫ ᱵᱚᱱᱟ ᱡᱳᱥᱤᱯᱩᱨ ᱦᱟᱴ ᱨᱮ᱾ ᱥᱮᱛᱟᱜ ᱯᱟᱠᱟᱯᱟᱠᱤ 7:15 ᱜᱟᱱ ᱦᱩᱭᱩᱜ ᱠᱟᱱᱟ᱾ ᱟᱨ ᱱᱚᱜᱼᱚᱭ ᱵᱷᱤᱰᱤ ᱢᱮᱨᱚᱢ ᱦᱟᱴ ᱱᱚᱰᱮ ᱫᱚ ᱪᱟᱹᱞᱩ ᱟᱠᱟᱱᱟ᱾ ᱟᱨ ᱜᱩᱯᱤ ᱥᱩᱯᱤ ᱠᱚ ᱵᱷᱤᱲ ᱟᱠᱟᱱᱟ᱾ ᱱᱚᱜᱼᱚᱭ ᱱᱚᱛᱮ ᱠᱚ ᱵᱷᱤᱰᱤ ᱢᱮᱨᱚᱢ ᱦᱟᱴ ᱠᱚ ᱱᱩᱠᱩ ᱠᱚᱠᱚ ᱟᱹᱜᱩ ᱵᱟᱲᱟᱭᱮᱫ ᱠᱚᱣᱟ᱾ ᱟᱨ ᱱᱚᱣᱟ ᱯᱟᱥᱴᱟ ᱨᱮ ᱢᱮᱱ ᱨᱳᱰ ᱟᱲᱮ ᱨᱮ ᱢᱮᱱᱟᱜ ᱟᱠᱟᱫ ᱵᱚᱱᱟ᱾ ᱟᱨ ᱡᱟᱦᱟᱸᱭ ᱠᱚ ᱡᱳᱥᱤᱯᱩᱨ ᱥᱩᱨ ᱦᱚᱲ ᱠᱟᱱᱟ ᱵᱚᱱ, ᱧᱮᱞᱮᱫᱼᱟ ᱵᱚᱱ, ᱩᱱᱠᱩ ᱢᱟᱵᱚ ᱴᱷᱤᱠᱟᱹ ᱟᱠᱟᱫ ᱜᱮᱭᱟ᱾ ᱟᱨ ᱡᱟᱦᱟᱸᱭ ᱠᱚ ᱥᱟᱺᱜᱤᱧ ᱫᱤᱥᱚᱢ ᱨᱮᱱ ᱠᱟᱱᱟ ᱵᱚ, ᱩᱱᱠᱩ ᱠᱚ ᱵᱟᱲᱟᱭ ᱫᱚᱦᱚ ᱠᱟᱜ ᱢᱟ, ᱱᱚᱣᱟ ᱫᱚ ᱟᱵᱚ ᱳᱰᱤᱥᱟ ᱯᱚᱱᱚᱛ ᱨᱮᱭᱟᱜ ᱵᱷᱚᱸᱡᱽ ᱫᱤᱥᱚᱢ, ᱢᱮᱱᱫᱚ ᱢᱚᱭᱩᱨᱵᱷᱚᱸᱡᱽ ᱡᱤᱞᱟ ᱨᱮᱭᱟᱜ, ᱡᱤᱞᱟ ᱨᱮ ᱢᱮᱱᱟᱜᱼᱟ᱾ ᱟᱨ ᱢᱚᱝᱜᱚᱞᱵᱟᱨ ᱫᱤᱱ ᱱᱚᱰᱮ ᱫᱚ ᱦᱟᱴ ᱦᱩᱭᱩᱜᱼᱟ᱾ ᱵᱷᱤᱰᱤ ᱠᱚ, ᱢᱮᱨᱚᱢ ᱠᱚ, ᱰᱟᱹᱝᱨᱤ ᱠᱚᱦᱚᱸ ᱠᱚ ᱦᱟᱴ ᱠᱚᱣᱟ ᱛᱟᱵᱚ᱾ ᱟᱫᱚ ᱟᱵᱚ ᱫᱚ ᱵᱷᱤᱰᱤ ᱠᱤᱨᱤᱧ ᱵᱚ ᱦᱮᱡ ᱟᱠᱟᱱᱟ᱾ ᱟᱨ ᱢᱮᱱᱫᱚ ᱟᱵᱚ ᱜᱩᱥᱴᱤ ᱠᱚᱣᱟᱜ ᱢᱤᱫᱴᱤᱡ ᱵᱚᱸᱜᱟ ᱦᱩᱭᱩᱜᱼᱟ, ᱟᱫᱚ ᱵᱷᱮᱰᱟ ᱫᱚᱨᱠᱟᱨᱚᱜᱼᱟ ᱛᱚ᱾ ᱮᱱᱠᱷᱟᱱ ᱚᱱᱟ ᱠᱤᱨᱤᱧ ᱵᱚ ᱦᱮᱡ ᱟᱠᱟᱱᱟ ᱱᱚᱰᱮ᱾ ᱦᱟᱯᱮ ᱵᱚ ᱧᱮᱞ ᱵᱟᱲᱟᱭᱮᱫ ᱠᱚᱣᱟ᱾ ᱚᱠᱛᱚ ᱯᱟᱠᱟᱯᱟᱠᱤ 7:15, 20 ᱢᱤᱱᱤᱴ ᱜᱟᱱ ᱦᱩᱭᱩᱜ ᱠᱟᱱᱟ᱾ ᱟᱨ ᱠᱚ ᱟᱹᱜᱩ ᱡᱟᱨᱣᱟᱭᱮᱫ ᱠᱚᱣᱟ ᱱᱤᱛᱚᱝ᱾ ᱱᱮᱛᱟᱨ ᱥᱤᱛᱩᱝ ᱫᱤᱱ ᱛᱚ, ᱱᱚᱣᱟ ᱱᱚᱛᱮ ᱨᱮ ᱵᱷᱤᱰᱤ ᱠᱚ ᱟᱬᱜᱚ ᱜᱚᱫ ᱟᱠᱟᱫᱮᱭᱟ ᱢᱤᱫᱴᱤᱡ᱾ ᱟᱨ ᱱᱚᱣᱟ ᱯᱟᱹᱪᱷᱞᱟᱹ ᱥᱮᱫ ᱨᱮ ᱡᱟᱦᱟᱸ ᱵᱚ ᱧᱮᱞᱮᱜᱼᱟ, ᱱᱚᱛᱮ ᱨᱮᱫᱚ ᱠᱚ ᱟᱹᱜᱩ ᱡᱟᱨᱣᱟ ᱟᱠᱟᱫ ᱠᱚᱣᱟ ᱵᱷᱤᱰᱤ ᱠᱚ, ᱢᱮᱨᱚᱢ ᱠᱚ᱾ ᱥᱩᱨ ᱚᱱᱛᱮ ᱱᱟᱜ ᱵᱚ ᱪᱟᱞᱟᱜᱼᱟ, ᱧᱮᱞ ᱠᱚᱣᱟ ᱵᱚ᱾ ᱫᱮᱞᱟ ᱵᱚ ᱚᱱᱛᱮ ᱵᱚ ᱧᱮᱞ ᱵᱟᱲᱟ ᱞᱮᱠᱟ ᱠᱚ ᱪᱮᱫ ᱞᱮᱠᱟ ᱠᱚ ᱨᱮᱴ ᱟᱠᱟᱫ ᱠᱚᱣᱟ, ᱵᱚ ᱵᱩᱡᱷᱟᱹ ᱵᱩᱡᱷᱤ ᱵᱟᱲᱟ ᱧᱚᱜ ᱠᱚᱣᱟ᱾ ᱛᱮᱦᱮᱧ ᱫᱚ ᱛᱚᱵᱮ ᱵᱚ ᱧᱮᱞᱟ ᱡᱚᱥᱯᱩᱨ ᱦᱟᱴ᱾ ᱱᱚᱜᱼᱚ ᱱᱚᱝᱠᱟ ᱠᱚ ᱟᱹᱜᱩ ᱡᱟᱨᱣᱟ ᱟᱠᱟᱫ ᱠᱚᱣᱟ ᱡᱚᱥᱤᱯᱩᱨ ᱵᱷᱤᱰᱤ ᱟᱨ ᱢᱮᱨᱚᱢ ᱦᱟᱴ᱾ ᱱᱩᱠᱩ ᱠᱷᱚᱱ ᱧᱮᱞ ᱠᱚᱣᱟ᱾ नहीं, ओहो, पूरा एक है। ଆଉ ଏଇଟା କେତେ ଆସିବ ଗୋ? এটার দাম হচ্ছে 4300 গো। 43, গাডরাটা? গাডরাটা। 4300 ଦାମ ଅଛି ନା? ଦାମ ଅଛି 4300। ପହିଲେ ଯାଇକରି। କେତେ ଗୋ ମେଣ୍ଢାଟା? 4300। ᱟᱹᱰᱤ ᱯᱩ ᱠᱚ ᱫᱟᱢ ᱟᱠᱟᱫ ᱠᱚᱣᱟ, ᱨᱮᱴ ᱠᱚᱫᱚ ᱟᱹᱰᱤ ᱯᱩ ᱜᱮ ᱢᱮᱱᱟᱜᱼᱟ᱾ ᱟᱨ ᱟᱵᱚ ᱡᱟᱦᱟᱸ ᱠᱤᱨᱤᱧ ᱥᱟᱱᱟᱭᱮᱫ ᱵᱚᱱ ᱛᱟᱦᱮᱸᱫ ᱵᱷᱮᱰᱟ, ᱚᱱᱠᱟᱱ ᱠᱚ ᱵᱷᱮᱰᱟ ᱢᱟ ᱟᱹᱰᱤ ᱠᱚᱢ᱾ ᱟᱨ ᱡᱟᱦᱟᱸ ᱠᱚ ᱟᱹᱜᱩ ᱟᱠᱟᱫ ᱠᱚᱣᱟ, ᱩᱱᱠᱩ ᱨᱮᱴ ᱦᱚᱸ ᱵᱟᱭ ᱯᱚᱴᱟᱣ ᱠᱟᱱᱟ᱾ ᱴᱷᱤᱠ ᱜᱮᱭᱟ, ᱫᱟᱬᱟ ᱵᱟᱲᱟ ᱧᱚᱜ ᱞᱮᱜᱮ ᱵᱚᱱ, ᱧᱮᱞ ᱜᱟᱱ ᱦᱟᱸᱜ ᱵᱚ, ᱟᱨᱦᱚᱸ ᱡᱩᱫᱤ ᱧᱟᱢᱚᱜ ᱜᱮᱭᱟ ᱠᱚ ᱯᱟᱞᱮᱱᱚᱜ᱾ ᱪᱤᱠᱟᱹᱛᱮ ᱱᱤᱛᱚᱜ ᱢᱟ 7:30 ᱜᱟᱱ ᱜᱮ ᱦᱩᱭ ᱟᱠᱟᱱᱟ, 8ᱴᱟ ᱜᱟᱱ ᱫᱷᱟᱹᱨᱤᱡ ᱧᱮᱞ ᱦᱩᱭᱩᱜᱼᱟ, ᱟᱨ ᱤᱱᱟᱹ ᱛᱟᱭᱚᱢ ᱡᱟᱦᱟᱱᱟᱜ ᱜᱮ ᱩᱯᱟᱹᱭ ᱦᱩᱭᱩᱜᱼᱟ᱾ ᱱᱚᱣᱟ ᱠᱚᱨᱮ ᱠᱚ ᱛᱚᱞ ᱟᱠᱟᱫ ᱠᱚᱣᱟ ᱱᱩᱠᱩ ᱢᱮᱨᱚᱢ ᱠᱚ ᱟᱹᱰᱤ ᱥᱚᱥᱛᱟ ᱜᱮ᱾ ᱟᱨ ᱱᱟᱦᱟᱜ ᱱᱚᱛᱮ ᱫᱚ ᱯᱚᱨᱤᱵᱟ ᱦᱟᱴ ᱠᱟᱱᱟ, ᱱᱚᱛᱮ ᱫᱚ ᱮᱠᱫᱚᱢ ᱱᱤᱛᱚᱝ ᱫᱚ ᱯᱷᱟᱸᱠᱟ ᱜᱮᱭᱟ᱾ ᱱᱤᱛᱚᱝ ᱜᱮ ᱜᱟᱹᱰᱤ ᱠᱚᱠᱚ ᱞᱟᱜᱟᱭᱮᱫᱼᱟ᱾ ᱱᱚᱜᱼᱚ ᱱᱚᱰᱮ ᱥᱤᱢ ᱱᱚᱛᱮ ᱠᱚ ᱟᱹᱜᱩ ᱠᱚᱣᱟ, ᱱᱚᱰᱮ ᱥᱤᱢ ᱦᱚᱸ ᱟᱹᱣᱨᱤ ᱠᱚ ᱟᱹᱜᱩ ᱠᱚᱣᱟ, ᱥᱤᱢ ᱦᱟᱴ ᱦᱚᱸ ᱵᱟᱹᱱᱩᱜ ᱠᱚᱣᱟ᱾ ᱟᱨ ᱯᱚᱱᱤ ᱯᱚᱨᱤᱵᱟ ᱦᱟᱴ, ᱮᱢᱟᱱ ᱛᱮᱢᱟᱱ ᱦᱟᱴ ᱠᱚᱦᱚᱸ ᱯᱷᱟᱸᱠᱟ ᱜᱮᱭᱟ᱾ ᱠᱷᱟᱹᱞᱤ ᱱᱚᱜᱼᱚ ᱱᱚᱰᱮ ᱵᱷᱤᱰᱤ ᱢᱮᱨᱚᱢ ᱦᱟᱴ ᱜᱮ ᱱᱤᱛᱚᱝ ᱜᱟᱡᱟᱲ ᱫᱷᱟᱨᱟ ᱟᱠᱟᱱᱟ᱾ ᱟᱹᱜᱩ ᱡᱟᱨᱣᱟ ᱵᱟᱲᱟ ᱜᱚᱫ ᱟᱠᱟᱫ ᱠᱚᱣᱟ ᱠᱚ ᱵᱷᱤᱰᱤ ᱢᱮᱨᱚᱢ ᱫᱚ, ᱚᱵᱚᱥᱥᱚ ᱥᱮᱛᱟᱜ ᱨᱮᱜᱮ ᱵᱷᱤᱲᱟ᱾ ᱱᱤᱛᱚᱝ ᱫᱚ ᱱᱟᱦᱮᱞ ᱠᱟᱬᱵᱟ ᱫᱚᱠᱟᱱ ᱥᱮᱫ ᱨᱮ ᱢᱮᱱᱟᱜ ᱞᱮᱭᱟ᱾ ᱪᱮᱫ ᱱᱟᱦᱟᱜ ᱵᱚ ᱤᱫᱤᱭᱮᱫᱼᱟ ᱵᱟᱹᱵᱩ ᱟᱵᱚ ᱫᱚ? ᱟᱵᱚ ᱠᱟᱹᱯᱤ ᱰᱟᱸᱰᱚᱢ᱾ ᱠᱟᱹᱯᱤ ᱰᱟᱸᱰᱚᱢ ᱤᱫᱤ ᱦᱩᱭᱩᱜ ᱠᱟᱱᱟ᱾ ᱱᱚᱜᱼᱚᱭ ᱛᱚᱨᱟ ᱟᱹᱰᱤ ᱪᱷᱚᱠ ᱪᱷᱚᱠ ᱧᱮᱞᱚᱜ ᱠᱟᱱᱟ᱾ ᱦᱟᱱᱮ ᱯᱟᱹᱪᱷᱞᱟᱹ ᱥᱮᱫ ᱨᱮᱫᱚ ᱱᱟᱦᱮᱞ ᱠᱚ, ᱟᱨᱟᱬ ᱠᱚ, ᱚᱱᱮ ᱛᱚᱨᱟ ᱱᱚᱜᱼᱚᱭ ᱠᱚ ᱟᱹᱜᱩ ᱟᱠᱟᱫᱼᱟ᱾ ᱟᱪᱪᱷᱟ᱾ ᱛᱤᱱᱟᱹᱜ ᱠᱟᱛᱮ ᱜᱮ ᱢᱮᱱᱟᱜᱼᱟ? 50 ᱴᱟᱠᱟᱭ ᱢᱮᱱᱮᱫ ᱵᱟᱹᱵᱩ ᱠᱚᱲᱟ ᱦᱚᱸ ᱛᱟᱵᱚ᱾ ᱢᱟ ᱱᱤᱥᱟᱹ ᱱᱟᱭ᱾ ᱢᱟᱥᱮ᱾ ᱫᱟᱢ᱾ 1300᱾ 900 ᱠᱟᱛᱮ᱾ ᱱᱩᱠᱩ ᱫᱚ ᱛᱤᱱᱟᱹᱜ ᱪᱚᱝ? ᱦᱮᱸ, ᱡᱚᱛᱚ ᱫᱚ᱾ ᱠᱚᱰᱨᱟ ᱜᱮ ᱴᱨᱟᱠᱴᱚᱨ ᱜᱮ, ᱫᱮᱥᱤ ᱴᱨᱟᱠᱴᱚᱨ᱾ ᱞᱟᱸᱜᱟ ᱪᱟᱵᱟᱭᱮᱱᱟᱞᱮ, ᱵᱷᱤᱰᱤ ᱠᱤᱨᱤᱧ ᱛᱮ ᱵᱟᱞᱮ ᱧᱟᱢ ᱫᱟᱲᱮᱭᱟᱫ ᱠᱚᱣᱟ, ᱡᱤᱨᱟᱹᱣ ᱟᱠᱟᱱᱟᱞᱮ ᱱᱚᱰᱮ᱾ ᱩᱴᱷᱟᱹᱣ ᱦᱩᱭᱩᱜᱼᱟ ᱛᱮᱦᱮᱧ ᱫᱚ, ᱜᱟᱯᱟ ᱦᱟᱴ ᱵᱟᱫᱽᱲᱟ ᱠᱷᱚᱱ ᱠᱤᱨᱤᱧ ᱦᱩᱭᱩᱜᱼᱟ᱾ ᱱᱤᱛᱚᱝ ᱫᱚᱞᱮ ᱨᱩᱣᱟᱹᱲᱟ, ᱵᱟᱭ ᱜᱟᱱᱚᱜ ᱠᱟᱱᱟ᱾ ᱪᱮᱫ ᱞᱮᱠᱟ ᱵᱷᱟᱭ? ᱜᱟᱯᱟ ᱜᱮ ᱧᱮᱞ ᱦᱩᱭᱩᱜᱼᱟ᱾ ᱵᱟᱞᱮ ᱧᱟᱢ ᱫᱟᱲᱮᱭᱟᱜ ᱠᱚᱣᱟ, ᱧᱟᱢ᱾ ᱢᱟ ᱛᱚᱵᱮ᱾